ᱡᱚᱦᱟᱨ ᱜᱮ ᱜᱟᱛᱮ ᱠᱚ, ᱤᱧ ᱥᱩᱢᱚᱛᱤ ᱦᱟᱸᱥᱫᱟ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱫᱚ ᱪᱮᱫ ᱵᱷᱤᱰᱤᱭᱳᱧ ᱟᱹᱜᱩ ᱟᱠᱟᱫᱼᱟ, ᱚᱱᱟ ᱜᱮ ᱛᱚᱵᱮ ᱵᱚᱱ ᱧᱮᱞ ᱜᱚᱫ ᱞᱮᱜᱮ᱾ ᱟᱨ ᱵᱷᱤᱰᱤᱭᱳ ᱱᱟᱦᱟᱜ ᱪᱮᱫ ᱞᱮᱠᱟ ᱯᱮ ᱧᱮᱞ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱨ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱫᱚ ᱪᱚᱞᱚ ᱮᱱᱠᱷᱟᱱ ᱱᱤᱛᱚᱜ ᱫᱚ ᱚᱱᱟ ᱵᱷᱤᱰᱤᱭᱳ ᱜᱮ ᱠᱟᱹᱴᱤᱡ ᱵᱚ ᱥᱴᱟᱨᱴ ᱜᱚᱫ ᱞᱮᱜᱮ᱾ ᱦᱳᱭ, ᱵᱚ ᱧᱮᱞ ᱧᱟᱢᱮᱜᱼᱟ, ᱱᱚᱣᱟ ᱫᱚ ᱛᱟᱞᱮ ᱠᱟᱱᱟ᱾ ᱟᱨ ᱱᱚᱣᱟ ᱫᱚ ᱵᱟᱡᱟᱨ ᱠᱷᱚᱱ ᱫᱚ ᱤᱧ ᱫᱚ ᱵᱟᱹᱧ ᱠᱤᱨᱤᱧ ᱟᱹᱜᱩ ᱟᱠᱟᱫᱟ, ᱢᱤᱫᱴᱟᱝ ᱜᱟᱛᱮ ᱦᱮᱡ ᱮᱱᱟᱭ, ᱟᱫᱚ ᱩᱱᱤ ᱜᱮ ᱟᱹᱜᱩ ᱛᱚᱨᱟ ᱞᱮᱜᱼᱟ, ᱩᱱᱤ ᱟᱹᱜᱩ ᱟᱠᱟᱫᱤᱧᱟ ᱢᱤᱫᱴᱟᱝ ᱛᱟᱞᱮ᱾ ᱟᱫᱚ ᱦᱚᱞᱟᱭ ᱟᱹᱜᱩ ᱠᱟᱣᱫᱤᱧᱟ, ᱛᱮᱦᱮᱧ ᱫᱚ ᱵᱟᱝᱟ, ᱟᱨ ᱵᱤᱞᱤ ᱟᱠᱟᱱᱟ᱾ ᱟᱨ ᱦᱚᱞᱟ ᱫᱚ ᱵᱟᱹᱧ ᱥᱚᱢᱚᱭ ᱟᱠᱟᱱᱟ, ᱚᱱᱟᱛᱮ ᱛᱮᱦᱮᱧ ᱟᱫᱚᱧ ᱚᱱᱟᱜᱤᱧ ᱪᱮᱫ ᱤᱧ ᱵᱮᱱᱟᱣ ᱞᱟᱹᱜᱤᱫ ᱱᱟ, ᱧᱮᱞ ᱟᱵᱚ ᱛᱚᱵᱮ᱾ ᱟᱨ ᱱᱚᱜᱼᱚᱭ ᱱᱚᱝᱠᱟ ᱪᱷᱟᱰᱟᱣ ᱦᱩᱭᱩᱜᱼᱟ, ᱪᱷᱟᱰᱟᱣ ᱠᱟᱛᱮ ᱱᱚᱣᱟ ᱩᱨᱩᱫ ᱦᱩᱭᱩᱜᱼᱟ᱾ ᱩᱨᱩᱫ ᱠᱟᱛᱮ ᱟᱫᱚ ᱯᱟᱹᱦᱤᱞ ᱤᱧ ᱟᱭᱳ ᱫᱚ ᱵᱟᱹᱫᱽ ᱠᱟᱹᱢᱤ ᱪᱟᱞᱟᱜᱼᱟᱭ ᱛᱚ, ᱟᱫᱚ ᱢᱮᱛᱟᱞᱮᱭᱟ, ᱚᱱᱠᱟ ᱫᱚ ᱵᱟᱭ ᱵᱟᱲᱟᱭ ᱛᱟᱦᱮᱸᱜᱼᱟ ᱦᱚᱭᱛᱚ, ᱟᱫᱚ ᱚᱱᱟ ᱯᱟᱨᱠᱚᱢ ᱟᱹᱨᱩᱵ ᱯᱷᱟᱨᱪᱟ ᱢᱮᱛᱟᱞᱤᱧᱟᱭ, ᱟᱹᱨᱩᱵ ᱯᱷᱟᱨᱪᱟ ᱠᱟᱛᱮ ᱚᱱᱟᱨᱮ ᱩᱨᱩᱫ ᱦᱟᱛᱟᱲ ᱵᱤᱱ, ᱦᱮᱡ ᱠᱟᱛᱮ ᱱᱟᱦᱟᱜ ᱤᱧ ᱯᱤᱴᱷᱟᱹ ᱟᱯᱮᱭᱟ᱾ ᱟᱫᱚ ᱱᱚᱜᱼᱚ ᱱᱚᱝᱠᱟ ᱞᱤᱧ ᱪᱷᱟᱰᱟᱣ ᱛᱟᱦᱮᱸᱜᱼᱟ, ᱪᱷᱟᱰᱟᱣ ᱠᱟᱛᱮ ᱞᱤᱧ ᱩᱨᱩᱫ ᱛᱟᱦᱮᱸᱜᱼᱟ, ᱯᱟᱨᱠᱚᱢ ᱨᱮᱞᱤᱧ ᱜᱟᱥᱟᱣ ᱛᱟᱦᱮᱸᱜᱼᱟ᱾ ᱟᱫᱚ ᱱᱚᱰᱮ ᱫᱚ ᱯᱟᱨᱠᱚᱢ ᱠᱚᱨᱮ ᱫᱚ ᱵᱟᱝᱟ, ᱟᱫᱚ ᱦᱚᱸᱜᱼᱚ ᱱᱚᱝᱠᱟ ᱡᱷᱩᱲᱤ ᱢᱤᱫᱴᱟᱝ ᱢᱮᱱᱟᱜ ᱛᱤᱧᱟᱹ᱾ ᱱᱚᱣᱟ ᱡᱷᱩᱲᱤ ᱫᱚ ᱡᱷᱟᱲᱜᱨᱟᱢ ᱠᱷᱚᱱ ᱤᱧ ᱠᱤᱨᱤᱧ ᱟᱹᱜᱩ ᱞᱮᱫ ᱛᱟᱦᱮᱱᱟ ᱟᱹᱰᱤ ᱫᱤᱱ ᱨᱮ, ᱥᱚᱵᱽᱡᱤ ᱠᱚ ᱟᱹᱨᱩᱵ ᱵᱟᱲᱟ ᱞᱟᱹᱜᱤᱫ, ᱟᱲᱟᱜ ᱠᱚ ᱟᱹᱨᱩᱵ ᱵᱟᱲᱟ ᱞᱟᱹᱜᱤᱫ᱾ ᱟᱫᱚ ᱱᱤᱛᱚᱜ ᱠᱟᱹᱢᱤ ᱨᱮ ᱱᱚᱣᱟ ᱦᱚᱸ ᱞᱟᱜᱟᱣ ᱟᱠᱟᱱ ᱛᱤᱧᱟᱹ᱾ ᱟᱫᱚ ᱦᱚᱸᱜᱼᱚ ᱱᱚᱝᱠᱟᱧ ᱩᱨᱩᱫ ᱮᱫᱟ, ᱱᱚᱜᱼᱚᱭ ᱩᱨᱩᱫ ᱠᱟᱛᱮ ᱟᱫᱚ ᱩᱨᱩᱫ ᱦᱩᱭᱩᱜᱼᱟ᱾ ᱱᱚᱣᱟ ᱫᱚ ᱯᱮᱭᱟ ᱟᱴᱷᱟ ᱵᱚ, ᱢᱤᱢᱤᱫᱴᱟᱝ ᱛᱟᱞᱮ ᱨᱮᱫᱚ ᱵᱟᱨᱭᱟ ᱦᱚᱸ ᱛᱟᱦᱮᱱ ᱜᱮᱭᱟ, ᱢᱤᱫᱴᱟᱝ ᱨᱮᱫᱚ ᱯᱩᱱᱭᱟ ᱦᱚᱸ ᱛᱟᱦᱮᱱ ᱜᱮᱭᱟ, ᱱᱚᱣᱟ ᱨᱮᱫᱚ ᱯᱮᱭᱟᱜ ᱜᱮᱭᱟ ᱴᱷᱟᱵᱩ ᱛᱮᱫ᱾ ᱟᱫᱚ ᱱᱚᱣᱟ ᱜᱮ ᱩᱨᱩᱫ ᱮᱫᱟᱹᱧ᱾ ᱟᱨ ᱱᱚᱣᱟ ᱨᱮ ᱟᱹᱰᱤ ᱪᱮᱦᱨᱟ ᱩᱨᱩᱫ ᱚᱰᱚᱠᱚᱜᱼᱟ᱾ ᱟᱨ ᱫᱟᱜ ᱨᱮ ᱡᱚᱵᱮ ᱠᱟᱛᱮ ᱫᱚ ᱟᱨᱚ ᱫᱟᱜ ᱢᱤᱫ ᱜᱟᱫᱟ, ᱟᱨ ᱵᱚᱰᱚᱡ ᱚᱰᱚᱠ ᱦᱩᱭᱩᱜᱼᱟ᱾ ᱚᱱᱟ ᱨᱮ ᱫᱟᱜ ᱨᱮ ᱡᱚᱵᱮ ᱠᱟᱛᱮ ᱦᱚᱸ ᱜᱟᱱᱚᱜ ᱜᱮᱭᱟ᱾ ᱟᱫᱚ ᱱᱚᱣᱟ ᱤᱧ ᱫᱚ ᱡᱷᱩᱲᱤ ᱢᱮᱱᱟᱜᱼᱟ, ᱡᱟ ᱫᱚ ᱫᱟᱜ ᱨᱮ ᱡᱚᱵᱮ ᱠᱟᱛᱮ ᱜᱤᱧ ᱚᱰᱚᱠᱮᱫ ᱛᱟᱦᱮᱱᱟ᱾ ᱱᱚᱰᱮ ᱫᱚ ᱡᱷᱩᱲᱤ ᱠᱚ ᱵᱟᱹᱱᱩᱜ ᱟᱱᱟ ᱛᱚ, ᱟᱫᱚ ᱱᱚᱣᱟ ᱡᱷᱩᱲᱤᱧ ᱟᱹᱜᱩ ᱞᱮᱫ ᱛᱟᱦᱮᱱᱟ, ᱱᱚᱜᱼᱚᱭ ᱠᱟᱹᱢᱤ ᱨᱮ ᱞᱟᱜᱟᱣᱮᱱ ᱛᱤᱧᱟᱹ᱾ ᱟᱫᱚ ᱱᱚᱜᱼᱚ ᱱᱚᱝᱠᱟ ᱪᱷᱟᱰᱟᱜᱼᱟ, ᱱᱚᱜᱼᱚᱭ ᱵᱚᱱ ᱧᱮᱞᱮᱜᱼᱟ ᱛᱤᱱᱟᱹᱜ ᱚᱰᱚᱠ ᱡᱟᱨᱣᱟᱭᱮᱱᱟ ᱞᱟᱛᱟᱨ ᱯᱟᱥᱴᱟ᱾ ᱟᱨ ᱡᱚᱛᱚᱧ ᱩᱨᱩᱫ ᱪᱟᱵᱟ ᱠᱮᱜᱼᱟ᱾ ᱩᱨᱩᱫ ᱠᱟᱛᱮ ᱟᱫᱚ ᱚᱱᱟ ᱪᱮᱫ ᱠᱚ ᱞᱟᱹᱭᱟ, ᱥᱩᱛᱟᱹᱢ ᱞᱮᱠᱟ ᱛᱟᱵ ᱠᱚᱜ ᱜᱮᱭᱟ ᱛᱚ ᱛᱟᱞᱮ ᱨᱮᱱᱟᱜ ᱪᱚᱸᱪ ᱛᱮᱫ᱾ ᱟᱫᱚ ᱱᱚᱜᱼᱚ ᱱᱚᱝᱠᱟᱱ ᱪᱷᱟᱹᱠᱱᱤ ᱨᱮ ᱪᱷᱟᱸᱠᱟᱣ ᱞᱮᱠᱷᱟᱱ ᱟᱫᱚ ᱚᱱᱟ ᱥᱩᱛᱟᱹᱢ ᱛᱮᱫ ᱫᱚ ᱵᱟᱭ ᱯᱟᱨᱚᱢᱚᱜᱼᱟ᱾ ᱮᱠᱮᱱ ᱛᱟᱞᱮ ᱨᱮᱱᱟᱜ ᱚᱱᱟ ᱥᱟᱥ ᱛᱮᱫ ᱜᱮ ᱯᱟᱨᱚᱢᱚᱜᱼᱟ, ᱛᱟᱞᱮ ᱨᱮᱱᱟᱜ ᱜᱟᱵᱮ ᱛᱮᱫ, ᱥᱟᱥ ᱫᱚ ᱪᱮᱫ ᱤᱧ ᱢᱮᱱᱮᱫᱼᱟ, ᱜᱟᱵᱮ ᱛᱮᱫ ᱜᱮ ᱯᱟᱨᱚᱢᱚᱜᱼᱟ᱾ ᱟᱨ ᱚᱱᱟ ᱥᱩᱛᱟᱹᱢ ᱛᱮᱫ ᱫᱚ ᱱᱚᱣᱟ ᱨᱮ ᱟᱠᱚᱴ ᱫᱚᱦᱚᱜᱼᱟ᱾ ᱟᱫᱚ ᱠᱟᱹᱴᱤᱡ ᱛᱟᱞᱟᱝ ᱫᱟᱜ ᱤᱧ ᱞᱟᱜᱟᱣᱟᱜ ᱠᱟᱱ ᱜᱮᱭᱟ᱾ ᱫᱟᱜ ᱞᱟᱜᱟᱣ ᱠᱟᱛᱮ ᱚᱱᱟ ᱡᱚᱛᱚ ᱛᱚ ᱛᱤ ᱛᱮᱫᱚ ᱵᱟᱢ ᱤᱭᱟᱹ ᱫᱟᱲᱮᱭᱟᱜᱼᱟ, ᱟᱨ ᱫᱚᱢᱮ ᱫᱷᱟᱨ ᱜᱮᱭᱟ ᱱᱚᱣᱟ ᱡᱟᱹᱞᱤ ᱠᱚᱦᱚᱸ᱾ ᱟᱨ ᱱᱚᱣᱟ ᱨᱤᱧ ᱥᱟᱵ ᱮᱫᱟ᱾ ᱟᱨ ᱚᱱᱮ ᱚᱱᱠᱟ, ᱚᱱᱮ ᱩᱱᱟᱹᱜ ᱥᱩᱛᱟᱹᱢ ᱛᱮᱫ ᱛᱟᱵ ᱠᱚᱜᱼᱟ, ᱚᱱᱮ ᱩᱱᱟᱹᱜ ᱯᱟᱨᱚᱢ ᱟᱠᱟᱱᱟ᱾ ᱚᱱᱮ ᱱᱚᱜᱼᱚᱭ ᱵᱚᱱ ᱧᱮᱞᱮᱜᱼᱟ, ᱚᱱᱮ ᱛᱤᱨᱮ ᱚᱱᱮ ᱚᱱᱠᱟ ᱛᱟᱵᱚᱜᱼᱟ᱾ ᱟᱫᱚ ᱱᱚᱣᱟ ᱫᱚ ᱵᱟᱝ ᱛᱟᱵᱚᱜᱼᱟ, ᱤᱱᱟᱹᱠᱷᱟᱱ ᱚᱱᱟᱨᱮ ᱪᱷᱟᱸᱠᱟᱣ ᱞᱮᱠᱷᱟᱱ, ᱱᱚᱣᱟ ᱨᱮ ᱪᱷᱟᱸᱠᱟᱣ ᱫᱚᱦᱚᱜᱼᱟ, ᱮᱠᱮᱱ ᱛᱟᱞᱮ ᱨᱮᱱᱟᱜ ᱜᱟᱵᱮ ᱛᱮᱫ ᱜᱮ ᱯᱟᱨᱚᱢᱚᱜᱼᱟ᱾ ᱴᱷᱤᱠ ᱜᱮᱭᱟ ᱛᱚᱵᱮ, ᱟᱫᱚ ᱱᱤᱛᱚᱜ ᱫᱚ ᱟᱨᱚ ᱞᱟᱦᱟ ᱥᱮᱱ ᱵᱚ ᱧᱮᱞ ᱞᱮᱜᱮ, ᱵᱷᱤᱰᱤᱭᱳ ᱛᱚᱸᱜᱮ ᱨᱮ ᱦᱮᱱᱟᱜᱼᱟ, ᱧᱮᱞ ᱛᱟᱵᱚᱱ ᱯᱮ᱾ ᱵᱷᱤᱰᱤᱭᱳ ᱫᱚ ᱛᱚᱸᱜᱮ ᱨᱮᱜᱮ ᱦᱮᱱᱟᱜᱼᱟ᱾ ᱚᱱᱟ ᱫᱚ ᱢᱚᱣᱨᱤ ᱠᱟᱹᱴᱤᱡ ᱤᱧ ᱞᱟᱜᱟᱣ ᱟᱫᱟ, 1 ᱪᱟᱢᱚᱪ ᱜᱟᱱ, ᱰᱷᱮᱨ ᱫᱚ ᱵᱟᱝᱟ᱾ ᱟᱨ ᱢᱤᱫᱴᱟᱝ ᱛᱟᱞᱮ ᱨᱮᱫᱚ ᱰᱷᱮᱨ ᱛᱤᱱᱟᱹᱜ ᱮᱢ ᱞᱟᱜᱟᱣᱟ? ᱟᱨ ᱱᱚᱣᱟ ᱫᱚ ᱪᱟᱣᱞᱮ ᱜᱩᱸᱰᱟᱹ ᱠᱟᱱᱟ, ᱪᱟᱣᱞᱮ ᱜᱩᱸᱰᱟᱹᱧ ᱞᱟᱜᱟᱣᱟᱜ ᱠᱟᱱᱟ ᱚᱱᱟ ᱠᱟᱯ ᱛᱮ᱾ ᱟᱨ ᱱᱚᱰᱮ ᱤᱧ ᱴᱷᱮᱱ ᱱᱚᱣᱟ ᱠᱟᱯ ᱢᱮᱱᱟᱜᱼᱟ, ᱚᱱᱟᱛᱮ ᱤᱧ ᱫᱚ ᱱᱚᱣᱟ ᱠᱟᱯ ᱤᱧ ᱤᱭᱩᱡᱮᱜᱼᱟ᱾ ᱟᱨ ᱤᱧ ᱫᱚ ᱠᱟᱹᱴᱤᱡ ᱫᱷᱟᱨᱟ ᱵᱩᱞᱩᱝ ᱤᱧ ᱞᱟᱜᱟᱣᱟᱜ ᱜᱮᱭᱟ, 1 ᱪᱤᱢᱴᱤ ᱜᱟᱱ ᱚᱱᱟ ᱵᱩᱞᱩᱝ ᱠᱟᱹᱴᱤᱡ ᱤᱧ ᱞᱟᱜᱟᱣᱟᱜ ᱠᱟᱱᱟ ᱚᱱᱟ ᱛᱟᱞᱮ ᱨᱮ, 1 ᱪᱤᱢᱴᱤ ᱜᱮ, ᱰᱷᱮᱨ ᱫᱚ ᱵᱟᱝ᱾ ᱟᱨ ᱱᱚᱣᱟ ᱫᱚ ᱱᱚᱜᱼᱚᱭ ᱱᱚᱣᱟ ᱫᱚ ᱪᱟᱣᱞᱮ ᱨᱮᱱᱟᱜ ᱜᱩᱸᱰᱟᱹ ᱠᱟᱱᱟ, ᱦᱚᱞᱚᱝ ᱜᱩᱸᱰᱟᱹ᱾ ᱟᱫᱚ 1 ᱠᱟᱯ ᱟᱨ ᱛᱟᱞᱟ ᱠᱟᱯ ᱤᱧ ᱞᱟᱜᱟᱣ ᱠᱮᱜᱼᱟ᱾ ᱟᱨᱚ ᱫᱚᱨᱠᱟᱨᱚᱜ ᱠᱷᱟᱱ ᱯᱚᱨᱮ ᱛᱤᱧ ᱞᱟᱜᱟᱣᱟ᱾ ᱟᱨ ᱱᱚᱣᱟ ᱫᱚ ᱢᱚᱭᱫᱟ, ᱚᱱᱟ ᱫᱚ ᱛᱟᱞᱟ ᱠᱟᱯ ᱠᱟᱱᱟ᱾ ᱚᱱᱟ ᱢᱚᱭᱫᱟ ᱛᱟᱞᱟ ᱠᱟᱯ ᱤᱧ ᱞᱟᱜᱟᱣᱟᱜ ᱠᱟᱱᱟ ᱟᱨᱤᱧ ᱢᱟᱠᱷᱟᱣᱮᱜᱼᱟ᱾ ᱢᱟᱠᱷᱟᱣ ᱠᱟᱛᱮᱧ ᱧᱮᱞᱟ, ᱡᱩᱫᱤ ᱫᱟᱜ ᱜᱮ ᱛᱟᱦᱮᱱᱟ ᱱᱟᱦᱟᱜ, ᱛᱟᱦᱚᱞᱮ ᱟᱨ ᱟᱫᱷᱟ ᱠᱟᱯ ᱜᱟᱱ ᱪᱟᱣᱞᱮ ᱜᱩᱸᱰᱟᱹᱧ ᱞᱟᱜᱟᱣᱟᱜᱼᱟ᱾ ᱟᱨ ᱦᱩᱭ ᱞᱮᱱ ᱠᱷᱟᱱ ᱫᱚ ᱱᱤᱭᱟᱹ ᱜᱤᱧ ᱞᱟᱜᱟᱣᱟ, ᱤᱱᱟᱹᱜ ᱜᱤᱧ ᱞᱟᱜᱟᱣᱟ ᱱᱟᱦᱟᱜ᱾ ᱟᱫᱚ ᱦᱟᱯᱮ ᱢᱟᱠᱷᱟᱣ ᱠᱟᱛᱮ ᱧᱮᱞ ᱦᱩᱭᱩᱜᱼᱟ᱾ ᱟᱨ ᱛᱟᱞᱟ ᱠᱟᱯ ᱞᱟᱜᱟᱜ ᱜᱮᱭᱟ, ᱠᱟᱹᱴᱤᱡ ᱫᱟᱜ ᱫᱟᱜ ᱧᱚᱜ ᱜᱮᱭᱟ, ᱟᱨ ᱠᱟᱹᱴᱤᱡ ᱠᱮᱴᱮᱡ ᱫᱚᱨᱠᱟᱨᱚᱜᱼᱟ᱾ ᱟᱨ ᱛᱟᱞᱟ ᱠᱟᱯ ᱞᱟᱜᱟᱣ ᱟᱹᱧ, ᱛᱟᱞᱟ ᱠᱟᱯ ᱢᱟᱱᱮ ᱱᱚᱣᱟ ᱫᱚ ᱱᱚᱜᱼᱚᱭ ᱱᱚᱣᱟ ᱨᱮᱱᱟᱜ ᱦᱟᱯ ᱠᱟᱱᱟ, ᱱᱚᱣᱟ ᱟᱨᱟᱜ ᱠᱟᱯ ᱨᱮᱱᱟᱜ ᱦᱟᱯ ᱠᱟᱱᱟ᱾ ᱟᱫᱚ ᱱᱚᱣᱟᱧ ᱩᱵᱟ ᱱᱟᱦᱟᱜ, ᱱᱚᱣᱟ ᱧᱮᱞᱟᱹᱧ ᱚᱱᱟ ᱫᱟᱜ ᱧᱚᱜ ᱜᱮᱭᱟ ᱛᱚ, ᱟᱫᱚ ᱚᱱᱟᱧ ᱞᱟᱜᱟᱣᱟᱜ ᱠᱟᱱᱟ᱾ ᱟᱫᱚ ᱢᱤᱫ ᱫᱷᱟᱣ ᱨᱮᱫᱚ ᱵᱟᱹᱧ ᱞᱟᱜᱟᱣᱟ, ᱟᱨᱦᱚᱸ ᱠᱮᱴᱮᱡ ᱞᱮᱱᱠᱷᱟᱱ ᱚᱠᱟᱨᱮ ᱱᱟᱦᱟᱜ ᱛᱟᱞᱮᱧ ᱧᱟᱢᱟ, ᱛᱟᱞᱮ ᱢᱟᱹᱰᱤ ᱚᱠᱟᱨᱮᱧ ᱧᱟᱢᱟ? ᱟᱫᱚ ᱚᱱᱟ ᱪᱤᱠᱟᱹ ᱢᱤᱫ ᱫᱷᱟᱣ ᱨᱮᱫᱚ ᱵᱟᱹᱧ ᱩᱵ ᱮᱫᱟ, ᱢᱟᱱᱮ ᱦᱟᱯ ᱦᱟᱯ ᱛᱤᱧ ᱩᱵ ᱮᱫᱟ᱾ ᱟᱫᱚ ᱚᱱᱟ ᱢᱟᱠᱷᱟᱣ ᱦᱩᱭᱱᱟ᱾ ᱡᱚᱛᱚ ᱫᱚ ᱵᱟᱭ ᱞᱟᱜᱟᱣ ᱞᱮᱱᱟ᱾ ᱚᱱᱟ ᱛᱷᱟᱹᱨᱤ ᱛᱤᱧ ᱰᱷᱟᱠᱟᱣ ᱮᱫᱟ᱾ ᱟᱫᱚ ᱟᱨᱚ ᱵᱷᱤᱰᱤᱭᱳ ᱫᱚ ᱛᱚᱸᱜᱮ ᱨᱮ ᱦᱮᱱᱟᱜᱼᱟ, ᱥᱚᱸᱜᱮ ᱨᱮ ᱛᱟᱦᱮᱱ ᱛᱟᱵᱚᱱ ᱯᱮ᱾ ᱟᱨ ᱪᱮᱫ ᱤᱧ ᱪᱤᱠᱟᱹᱭᱮᱫᱟ᱾ ᱟᱨ ᱱᱚᱜᱼᱚᱭ ᱱᱚᱣᱟ ᱫᱚ ᱤᱰᱞᱤ ᱵᱮᱱᱟᱣ ᱞᱟᱹᱜᱤᱫ ᱤᱧ ᱠᱤᱨᱤᱧ ᱞᱮᱜᱼᱟ, ᱤᱰᱞᱤ ᱥᱴᱮᱱᱰ ᱠᱟᱱᱟ᱾ ᱱᱚᱣᱟ ᱨᱮ ᱢᱟᱡᱷᱮ ᱢᱟᱡᱷᱮᱧ ᱵᱮᱱᱟᱣ ᱵᱟᱲᱟᱭ ᱜᱮᱭᱟ, ᱡᱟᱦᱟᱸ ᱛᱤᱥ ᱨᱮ, ᱚᱱᱠᱟ ᱫᱚ ᱵᱟᱹᱧ ᱵᱮᱱᱟᱣᱟ᱾ ᱟᱫᱚ ᱱᱚᱣᱟ ᱨᱮᱜᱮ ᱛᱮᱦᱮᱧ ᱫᱚᱧ ᱵᱮᱱᱟᱣ ᱞᱟᱹᱜᱤᱫ ᱱᱚᱣᱟ ᱛᱟᱞᱮ ᱯᱤᱴᱷᱟᱹ᱾ ᱟᱨ ᱱᱚᱣᱟ ᱫᱚ ᱱᱚᱜᱼᱚᱭ ᱵᱚᱱ ᱧᱮᱞ ᱧᱟᱢᱮᱫᱼᱟ, ᱱᱚᱣᱟ ᱫᱚ ᱰᱚᱜᱚᱨ ᱥᱟᱠᱟᱢ ᱠᱟᱱᱟ᱾ ᱚᱸᱰᱮ ᱟᱞᱮᱭᱟᱜ ᱜᱮᱴ ᱥᱩᱨ ᱨᱮ ᱦᱮᱱᱟᱜᱼᱟ ᱰᱚᱜᱚᱨ ᱫᱟᱨᱮ, ᱚᱸᱰᱮ ᱠᱷᱚᱱ ᱜᱤᱧ ᱟᱹᱜᱩ ᱟᱠᱟᱫᱼᱟ ᱱᱚᱣᱟ ᱰᱚᱜᱚᱨ ᱥᱟᱠᱟᱢ ᱫᱚ᱾ ᱟᱨ ᱱᱚᱣᱟ ᱰᱚᱜᱚᱨ ᱥᱟᱠᱟᱢ ᱚᱱᱟ ᱰᱟᱱᱴᱤᱡ ᱥᱮᱫ ᱤᱧ ᱪᱷᱟᱰᱟᱣ ᱟᱠᱟᱫᱼᱟ, ᱡᱟᱭᱜᱟ ᱦᱩᱰᱤᱧ ᱜᱮᱭᱟ ᱛᱚ, ᱯᱩᱨᱟᱹ ᱩᱱᱟᱹᱜ ᱢᱟᱨᱟᱝ ᱥᱟᱠᱟᱢ ᱫᱚ ᱵᱟᱭ ᱞᱟᱜᱟᱜᱼᱟ᱾ ᱟᱨ ᱱᱚᱣᱟ ᱨᱮ ᱫᱟᱜ ᱤᱧ ᱞᱚᱞᱚᱭᱟ᱾ ᱱᱚᱣᱟ ᱰᱮᱠᱪᱤ ᱨᱮ ᱫᱟᱜ ᱠᱟᱹᱴᱤᱡ ᱤᱧ ᱞᱚᱞᱚᱭᱟ᱾ ᱫᱟᱜ ᱤᱧ ᱫᱩᱞᱮᱜᱼᱟ᱾ ᱱᱚᱣᱟ ᱫᱟᱜ ᱫᱩᱞ ᱠᱟᱛᱮᱧ ᱪᱚᱸᱫᱟ ᱦᱚᱴᱚ ᱠᱟᱜᱼᱟ ᱜᱮᱥ ᱨᱮ, ᱞᱚᱞᱚ ᱦᱟᱛᱟᱲᱚᱜᱼᱟ ᱤᱱᱟᱹᱜ ᱛᱮ᱾ ᱟᱨ ᱱᱚᱣᱟᱧ ᱵᱮᱱᱟᱣᱟ᱾ ᱢᱟᱲᱟᱝ ᱫᱟᱜ ᱦᱚᱸ ᱞᱚᱞᱚᱜᱼᱟ᱾ ᱛᱟᱦᱞᱮ ᱜᱮᱥ ᱤᱧ ᱡᱩᱞ ᱞᱮᱜᱮ᱾ ᱜᱮᱥ ᱡᱩᱞ ᱠᱟᱛᱮ ᱚᱱᱟᱧ ᱪᱚᱸᱫᱟᱭᱟ᱾ ᱫᱟᱜ ᱞᱚᱞᱚ ᱦᱟᱛᱟᱲᱚᱜᱼᱟ᱾ ᱫᱟᱜ ᱱᱚᱛᱮ ᱞᱚᱞᱚᱜᱼᱟ, ᱤᱱᱟᱹᱜ ᱛᱮ ᱦᱟᱱᱛᱮᱧ ᱵᱮᱱᱟᱣᱟ᱾ ᱱᱚᱣᱟ ᱰᱷᱟᱠᱱᱟ ᱛᱤᱧ ᱰᱷᱟᱠᱟᱣ ᱠᱟᱜᱼᱟ ᱞᱚᱜᱚᱱ ᱫᱷᱟᱨᱟ, ᱤᱱᱟᱹ ᱠᱷᱟᱡ ᱞᱚᱞᱚᱜᱼᱟ᱾ ᱞᱚᱞᱚ ᱵᱟᱦᱟ ᱵᱟᱝ ᱩᱰᱩᱠᱚᱜᱼᱟ᱾ ᱱᱚᱣᱟ ᱥᱟᱠᱟᱢ ᱨᱮ ᱡᱟᱛᱮ ᱟᱞᱚ ᱞᱟᱴᱷᱟᱜ ᱢᱟ, ᱚᱱᱟ ᱞᱟᱹᱜᱤᱫ ᱛᱮ ᱱᱟᱥᱮ ᱱᱟᱥᱮ, ᱤᱧ ᱟᱭᱳ ᱫᱚ ᱥᱩᱱᱩᱢ ᱫᱚ ᱵᱟᱭ ᱞᱟᱜᱟᱣ ᱛᱟᱦᱮᱸᱜᱼᱟ, ᱚᱵᱷᱟᱵᱽ ᱥᱚᱝᱥᱟᱨ ᱨᱮ, ᱟᱫᱚ ᱥᱩᱱᱩᱢ ᱠᱚᱫᱚ ᱵᱟᱭ ᱞᱟᱜᱟᱣ ᱛᱟᱦᱮᱸᱜ᱾ ᱟᱫᱚ ᱤᱧ ᱫᱚ ᱥᱩᱱᱩᱢ ᱠᱟᱹᱴᱤᱡ ᱤᱧ ᱡᱚᱫᱟᱜ ᱠᱟᱱᱟ ᱱᱚᱣᱟ ᱥᱟᱠᱟᱢ ᱨᱮ, ᱤᱱᱟᱹ ᱠᱷᱟᱱ ᱫᱚ ᱟᱞᱜᱟᱛᱮ ᱚᱪᱚᱜᱚᱜᱼᱟ᱾ ᱟᱫᱚ ᱚᱱᱟ ᱢᱤᱫᱴᱟᱝ ᱨᱮ ᱞᱟᱜᱟᱣ ᱠᱟᱛᱮ ᱵᱟᱨᱭᱟ ᱛᱤᱧ ᱜᱟᱥᱟᱣ ᱮᱫᱟ, ᱤᱱᱟᱹ ᱥᱩᱱᱩᱢ ᱛᱮᱜᱮ ᱦᱩᱭᱩᱜᱼᱟ᱾ ᱰᱷᱮᱨ ᱥᱩᱱᱩᱢ ᱫᱚ ᱵᱟᱭ ᱫᱚᱨᱠᱟᱨᱚᱜᱼᱟ, ᱱᱚᱣᱟ ᱫᱚ ᱱᱟᱥᱮ ᱱᱟᱥᱮ ᱡᱚᱫᱟᱜ ᱠᱟᱱᱟ᱾ ᱟᱨ ᱚᱱᱠᱟᱧ ᱪᱟᱯᱲᱟᱭᱟ ᱱᱚᱣᱟ ᱨᱮ, ᱪᱟᱯᱴᱟᱭ ᱯᱤᱴᱷᱟᱹ, ᱚᱱᱟ ᱯᱤᱴᱷᱟᱹ ᱞᱮᱠᱟᱜᱮ ᱥᱟᱨᱛᱟᱞ ᱯᱤᱴᱷᱟᱹ ᱠᱚ, ᱯᱟᱛᱲᱟ ᱯᱤᱴᱷᱟᱹ ᱠᱚ ᱡᱟᱦᱟᱸ ᱞᱮᱠᱟ ᱠᱚ ᱪᱟᱨᱯᱟᱭᱟ, ᱚᱱᱠᱟ ᱜᱤᱧ ᱪᱟᱨᱯᱟᱭᱟ᱾ ᱟᱫᱚ ᱫᱚᱦᱚ ᱠᱟᱛᱮ ᱜᱤᱧ ᱪᱟᱨᱯᱟᱭᱟ ᱦᱩᱱᱟᱹᱝ, ᱟᱫᱚ ᱱᱟᱦᱟᱜ ᱵᱟᱝ ᱧᱮᱞ ᱧᱟᱢᱚᱜᱚᱜ ᱠᱟᱱᱟ, ᱠᱟᱹᱴᱤᱡ ᱡᱟᱭᱜᱟ ᱠᱚ ᱦᱩᱰᱤᱧ ᱜᱮᱭᱟ ᱛᱚ, ᱟᱨ ᱯᱷᱳᱱ ᱚᱱᱠᱟ ᱫᱚᱦᱚ ᱡᱟᱭᱜᱟ ᱵᱟᱹᱱᱩᱜ ᱟᱠᱟᱫ ᱛᱤᱧᱟᱹ᱾ ᱟᱫᱚ ᱚᱱᱟᱛᱮ ᱥᱟᱵ ᱠᱟᱛᱮ ᱜᱮ ᱱᱟᱦᱟᱜ ᱤᱧ ᱩᱫᱩᱜ ᱟᱯᱮ ᱠᱟᱱᱟ᱾ ᱱᱚᱜᱼᱚᱭ ᱤᱧ ᱥᱟᱵ ᱟᱠᱟᱫᱼᱟ, ᱥᱟᱵ ᱨᱮᱜᱮᱧ ᱪᱟᱨᱯᱟᱭᱮᱫᱼᱟ ᱜᱚᱴᱟ ᱫᱷᱟᱨᱮ ᱥᱚᱢᱟᱱ ᱥᱟᱺᱦᱤᱡ ᱟᱨᱠᱤ᱾ ᱡᱟᱦᱟᱸ ᱞᱮᱠᱟ ᱵᱚ ᱪᱟᱨᱯᱟᱭᱟ, ᱪᱟᱨᱯᱟ ᱫᱚ ᱱᱟᱦᱟᱜ ᱵᱚ ᱵᱟᱰᱟᱭ ᱜᱮᱭᱟ ᱡᱚᱛᱚ ᱦᱚᱲ ᱜᱮ᱾ ᱟᱫᱚ ᱚᱱᱠᱟ ᱜᱤᱧ ᱪᱟᱨᱯᱟᱭᱮᱫᱟ, ᱯᱩᱨᱟᱹ ᱥᱟᱠᱟᱢ ᱜᱤᱧ ᱯᱟᱥᱱᱟᱣᱮᱫᱼᱟ᱾ ᱱᱚᱜᱼᱚᱭ ᱟᱫᱚ ᱦᱩᱭᱮᱱᱟ ᱯᱟᱥᱱᱟᱣ ᱫᱚ᱾ ᱟᱫᱚ ᱚᱱᱟᱧ ᱞᱟᱹᱴᱩᱢ ᱜᱚᱫ ᱠᱟᱜᱼᱟ, ᱞᱟᱹᱴᱩᱢ᱾ ᱚᱱᱟ ᱵᱟᱱᱟᱨ ᱫᱷᱟᱨᱮ ᱵᱟᱱᱟᱨ ᱛᱮ ᱥᱟᱵ ᱢᱤᱫ ᱠᱟᱛᱮ ᱚᱱᱠᱟ ᱞᱟᱹᱴᱩᱢ ᱦᱩᱭᱩᱜᱼᱟ᱾ ᱤᱧ ᱟᱭᱳ ᱱᱚᱝᱠᱟ ᱜᱮ ᱵᱮᱱᱟᱣ ᱛᱟᱦᱮᱸᱫ ᱩᱱᱫᱚ, ᱟᱞᱮ ᱫᱚᱞᱮ ᱠᱟᱹᱴᱤᱡ ᱠᱟᱹᱴᱤᱡ ᱜᱮ ᱛᱟᱦᱮᱸᱜᱼᱟ ᱩᱱ ᱥᱚᱢᱚᱭᱟᱜ ᱠᱟᱛᱷᱟᱧ ᱞᱟᱹᱭᱫᱟ᱾ ᱟᱨ ᱤᱧ ᱟᱭᱳ ᱫᱚ ᱟᱹᱰᱤ ᱫᱤᱱ ᱨᱮ, ᱱᱤᱛᱚᱜ ᱫᱚ ᱵᱟᱹᱱᱩᱜ ᱮᱭᱟ ᱤᱧ ᱟᱭᱳ, ᱩᱭᱦᱟᱹᱨ ᱫᱩᱧ ᱩᱭᱦᱟᱹᱨᱟᱭ ᱜᱮᱭᱟ, ᱠᱚᱥᱴᱚ ᱫᱚ ᱵᱩᱡᱷᱟᱹᱜ ᱜᱮᱭᱟ᱾ ᱟᱫᱚ ᱤᱧ ᱟᱭᱳ ᱫᱚ ᱵᱟᱹᱱᱩᱜ ᱟᱠᱟᱫᱮᱭᱟ ᱱᱤᱛᱚᱜ ᱫᱚ᱾ ᱛᱚᱵᱮ ᱱᱚᱜᱼᱚ ᱱᱚᱝᱠᱟ ᱤᱧ ᱟᱭᱳ ᱵᱮᱱᱟᱣ ᱛᱟᱦᱮᱸᱜᱼᱟ ᱯᱟᱹᱦᱤᱞᱚᱜ ᱟᱞᱮ ᱜᱤᱫᱽᱨᱟᱹ ᱨᱮ᱾ ᱟᱨ ᱱᱚᱜᱼᱚᱭ ᱦᱚᱸᱜᱼᱚᱭ ᱵᱷᱩᱜᱟᱹᱜ ᱛᱷᱟᱹᱨᱤ ᱠᱟᱱᱟ, ᱚᱱᱟ ᱟᱨ ᱢᱤᱫᱴᱟᱝ ᱱᱚᱜᱼᱚᱭ ᱤᱧ ᱵᱮᱱᱟᱣᱮᱜᱼᱟ, ᱚᱱᱠᱟ ᱜᱮ ᱮᱠᱤ ᱨᱚᱠᱚᱢ ᱵᱮᱱᱟᱣ ᱦᱩᱭᱩᱜᱼᱟ, ᱡᱮ ᱡᱚᱛᱚ ᱜᱮ ᱚᱱᱠᱟ ᱜᱤᱧ ᱵᱮᱱᱟᱣᱟ᱾ ᱟᱨ ᱚᱱᱟ ᱵᱷᱩᱜᱟᱹᱜ ᱛᱷᱟᱹᱨᱤ ᱨᱮ ᱡᱷᱚᱛᱚ ᱫᱚᱦᱚᱭᱟ, ᱯᱟᱥᱱᱟ ᱯᱟᱱᱛᱮ ᱯᱟᱱᱛᱮ ᱟᱨᱠᱤ᱾ ᱪᱮᱛᱟᱱ ᱞᱟᱛᱟᱨ ᱫᱚ ᱵᱟᱹᱧ ᱫᱚᱦᱚᱭᱮᱫᱟ, ᱪᱮᱛᱟᱱ ᱞᱟᱛᱟᱨ ᱫᱚ ᱫᱚᱦᱚ ᱫᱚ ᱜᱟᱱᱚᱜ ᱜᱮᱭᱟ, ᱟᱫᱚ ᱠᱟᱹᱴᱤᱡ ᱞᱟᱛᱟᱨ ᱨᱮᱱᱟᱜ ᱢᱟᱲᱟᱝ ᱵᱷᱟᱯ ᱦᱚᱪᱚᱣᱟᱜ ᱦᱩᱭᱩᱜᱼᱟ, ᱟᱨ ᱛᱟᱨᱯᱚᱨᱮ ᱫᱚᱦᱚ ᱦᱩᱭᱩᱜᱼᱟ᱾ ᱟᱫᱚ ᱚᱱᱟᱛᱮ ᱢᱟᱲᱟᱝ ᱫᱚ ᱠᱷᱟᱹᱞᱤ ᱢᱤᱫᱴᱟᱝ ᱢᱤᱫᱴᱟᱝ ᱜᱮ ᱯᱟᱱᱛᱮ ᱯᱟᱱᱛᱮ ᱛᱤᱧ ᱫᱚᱦᱚ ᱦᱟᱛᱟᱲᱮᱜᱼᱟ᱾ ᱟᱨ ᱚᱱᱠᱟ ᱜᱮ ᱡᱚᱛᱚᱧ ᱵᱮᱱᱟᱣ ᱪᱟᱵᱟᱭᱟ, ᱛᱤᱱᱟᱹᱜ ᱦᱩᱭᱩᱜᱼᱟ᱾ ᱵᱮᱱᱟᱣ ᱪᱟᱵᱟ ᱠᱟᱛᱮ ᱢᱤᱫ ᱫᱷᱟᱣ ᱨᱮ ᱡᱩᱫᱤ ᱵᱟᱝ ᱦᱩᱭᱩᱜᱼᱟ, ᱤᱥᱤᱱ ᱵᱟᱝ ᱜᱟᱱᱚᱜᱼᱟ ᱢᱤᱫ ᱫᱷᱟᱣ ᱨᱮ, ᱛᱟᱦᱚᱞᱮ ᱵᱟᱨ ᱫᱷᱟᱣ ᱛᱮ ᱱᱟᱦᱟᱜ ᱤᱧ ᱤᱥᱤᱱᱟ᱾ ᱚᱱᱮ ᱚᱱᱠᱟᱧ ᱵᱮᱱᱟᱣ ᱟᱠᱟᱫᱼᱟ, ᱱᱚᱜᱼᱚᱭ ᱵᱚᱱ ᱧᱮᱞᱮᱜᱼᱟ᱾ ᱟᱯᱮ ᱦᱚᱸ ᱱᱚᱝᱠᱟ ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱛᱟᱵᱚᱱ ᱯᱮ᱾ ᱟᱫᱚ ᱱᱚᱣᱟ ᱫᱚ ᱪᱤᱱᱤ ᱦᱚᱸ ᱵᱟᱝ ᱞᱟᱜᱟᱜ ᱠᱟᱱᱟ᱾ ᱟᱫᱚ ᱚᱱᱟ ᱪᱤᱠᱟᱹ ᱪᱤᱱᱤ ᱜᱩᱲ ᱪᱮᱫ ᱦᱚᱸ ᱵᱟᱹᱧ ᱞᱟᱜᱟᱣ ᱟᱠᱟᱫᱼᱟ, ᱠᱷᱟᱹᱞᱤ ᱠᱟᱹᱡ ᱫᱷᱟᱨᱟ ᱵᱩᱞᱩᱝ ᱤᱧ ᱞᱟᱜᱟᱣᱟᱫ ᱛᱟᱦᱮᱸᱫ ᱢᱤᱫ ᱪᱤᱢᱴᱤ ᱜᱟᱱ, ᱤᱱᱟᱹᱜᱮ᱾ ᱟᱨ ᱪᱟᱣᱞᱮ ᱜᱩᱸᱰᱟᱹ ᱟᱨ ᱢᱚᱭᱫᱟ᱾ ᱱᱚᱣᱟ ᱫᱚ ᱥᱩᱜᱟᱨ ᱦᱚᱲ ᱯᱚᱠᱠᱷᱮ ᱦᱚᱸ ᱵᱷᱟᱜᱮ ᱜᱮᱭᱟ, ᱥᱩᱜᱟᱨ ᱦᱚᱲ ᱦᱚᱸᱠᱚ ᱡᱚᱢ ᱫᱟᱲᱮᱭᱟᱜᱼᱟ ᱱᱚᱣᱟ ᱫᱚ᱾ ᱵᱟᱠᱷᱟᱱ ᱪᱤᱱᱤ ᱠᱚ ᱜᱩᱲ ᱠᱚ ᱞᱟᱜᱟᱣ ᱞᱮᱠᱷᱟᱱ ᱫᱚ ᱥᱩᱜᱟᱨ ᱦᱚᱲ ᱠᱚ ᱟᱹᱰᱤᱜᱟᱱ ᱵᱟᱠᱚ ᱡᱚᱢᱟ ᱛᱚ᱾ ᱟᱫᱚ ᱱᱚᱣᱟ ᱨᱮᱫᱚ ᱚᱱᱟ ᱨᱮᱥᱴᱨᱤᱠᱥᱚᱱ ᱵᱟᱹᱱᱩᱜ ᱟᱠᱟᱫᱟ᱾ ᱱᱚᱣᱟ ᱫᱚᱠᱚ ᱥᱩᱜᱟᱨ ᱦᱚᱲ ᱦᱚᱸᱠᱚ ᱡᱚᱢ ᱫᱟᱲᱮᱭᱟᱜᱼᱟ᱾ ᱱᱚᱣᱟ ᱫᱚ ᱠᱳᱱᱳ ᱛᱮᱞ ᱵᱟᱝᱟ, ᱠᱳᱱᱳ ᱪᱤᱱᱤ ᱵᱟᱝ, ᱪᱮᱫ, ᱱᱚᱣᱟ ᱫᱚ ᱠᱷᱟᱹᱞᱤ ᱮᱢᱱᱤ ᱠᱷᱟᱹᱞᱤ ᱛᱟᱞᱮ ᱨᱮᱱᱟᱜ ᱢᱟᱹᱰᱤ ᱟᱨ ᱪᱟᱣᱞᱮ ᱜᱩᱸᱰᱟᱹ ᱟᱨ ᱢᱚᱭᱫᱟ, ᱤᱱᱟᱹ ᱪᱷᱟᱲᱟ ᱟᱨ ᱪᱮᱫ ᱜᱮ ᱵᱟᱹᱧ ᱞᱟᱜᱟᱣ ᱠᱟᱫᱟ ᱱᱚᱣᱟ ᱨᱮᱫᱚ᱾ ᱟᱨ ᱢᱟᱹᱣᱨᱤ ᱠᱟᱹᱴᱤᱡ ᱤᱧ ᱞᱟᱜᱟᱣ ᱠᱮᱜᱼᱟ, ᱤᱱᱟᱹᱜᱮ᱾ ᱟᱫᱚ ᱚᱱᱟ ᱪᱤᱠᱟᱹᱧ ᱞᱟᱹᱭᱫᱟ, ᱱᱚᱣᱟ ᱨᱮᱫᱚ ᱪᱤᱱᱤ ᱠᱚ ᱵᱟᱝ ᱞᱟᱜᱟᱜ ᱠᱟᱱᱟ, ᱥᱩᱱᱩᱢ ᱦᱚᱸ ᱵᱟᱝ ᱞᱟᱜᱟᱜ ᱠᱟᱱᱟ᱾ ᱡᱷᱚᱛᱚ ᱦᱚᱲ ᱞᱟᱹᱜᱤᱫ ᱛᱮᱜᱮ ᱱᱚᱣᱟ ᱫᱚ ᱱᱚᱨᱢᱟᱞ ᱡᱚᱢ ᱠᱟᱱᱟ, ᱱᱚᱣᱟ ᱫᱚ ᱡᱷᱚᱛᱚ ᱦᱚᱲ ᱜᱮᱠᱚ ᱡᱚᱢ ᱫᱟᱲᱮᱭᱟᱜᱼᱟ᱾ ᱟᱨ ᱱᱤᱝᱠᱟᱹ ᱜᱮ ᱡᱚᱛᱚᱧ ᱵᱮᱱᱟᱣ ᱪᱟᱵᱟᱭᱟ ᱱᱟᱦᱟᱜ, ᱡᱚᱛᱚ ᱜᱮ ᱱᱤᱝᱠᱟᱹ ᱜᱮ᱾ ᱟᱫᱚ ᱱᱚᱜᱼᱚᱭ ᱵᱮᱱᱟᱣ ᱦᱩᱭ ᱜᱚᱫᱚᱜ ᱠᱟᱱᱟ᱾ ᱱᱚᱜᱼᱚᱭ ᱱᱚᱝᱠᱟ ᱚᱱᱮ ᱚᱱᱟ ᱛᱷᱟᱹᱨᱤ ᱨᱤᱧ ᱫᱚᱦᱚᱭᱮᱫᱟ᱾ ᱱᱚᱣᱟ ᱜᱮ ᱫᱟᱜ ᱨᱮᱫᱚ ᱡᱚᱵᱮ ᱵᱟᱭ ᱜᱟᱱᱚᱜᱼᱟ᱾ ᱟᱫᱚ ᱯᱟᱹᱦᱤᱞ ᱫᱚ ᱤᱧ ᱟᱭᱳ ᱫᱚ ᱚᱱᱟ ᱦᱟᱥᱟ ᱨᱮᱱᱟᱜ ᱴᱩᱠᱩᱡ ᱨᱮ ᱵᱮᱱᱟᱣᱟᱭ᱾ ᱫᱟᱹᱛᱟᱹᱱᱤ ᱠᱟᱸᱰᱮᱡ ᱮ ᱴᱮᱸᱜᱷᱟᱱᱟᱜᱼᱟ, ᱪᱮᱛᱟᱱ ᱨᱮ ᱵᱩᱥᱩᱵ ᱮ ᱫᱚᱦᱚᱭ ᱛᱮ ᱚᱱᱟ ᱪᱮᱛᱟᱱ ᱨᱮ ᱱᱚᱝᱠᱟᱭ ᱤᱭᱟᱹᱭ ᱛᱟᱦᱮᱸᱫ, ᱪᱮᱛᱟᱱ ᱞᱟᱛᱟᱨ᱾ ᱟᱫᱚ ᱟᱹᱰᱤ ᱰᱷᱮᱨᱮ ᱵᱮᱱᱟᱣ ᱛᱟᱦᱮᱸᱫ ᱤᱧ ᱟᱭᱳ ᱫᱚ᱾ ᱟᱨ ᱱᱚᱣᱟ ᱫᱚ ᱚᱱᱠᱟ ᱫᱚ ᱱᱚᱰᱮ ᱫᱚ ᱵᱟᱹᱪᱩᱜ ᱟᱱ ᱛᱟᱵᱚᱱᱟ ᱛᱚ᱾ ᱟᱫᱚ ᱚᱱᱟ ᱵᱷᱩᱜᱟᱹᱜ ᱛᱷᱟᱹᱨᱤ ᱨᱮ ᱱᱚᱜᱼᱚᱭ ᱯᱟᱱᱛᱮ ᱯᱟᱱᱛᱮᱧ ᱫᱚᱦᱚᱭᱮᱫᱟ, ᱥᱟᱡᱟᱣᱮᱫ ᱟᱹᱧ᱾ ᱟᱨ ᱱᱤᱭᱟᱹᱜᱤᱧ ᱪᱚᱸᱫᱟᱭᱟ, ᱢᱤᱫ ᱫᱷᱟᱣ ᱛᱮ ᱵᱟᱝ ᱦᱩᱭᱩᱜ ᱠᱷᱟᱱ ᱫᱚ ᱦᱟᱸᱜ ᱵᱟᱨ ᱫᱷᱟᱣ᱾ ᱟᱫᱚ ᱫᱟᱜ ᱞᱚᱞᱚ ᱠᱟᱱᱟ, ᱦᱚᱸᱜᱼᱚᱭ ᱫᱷᱩᱣᱟᱹ ᱨᱟᱠᱟᱵ ᱠᱟᱱᱟ ᱫᱚᱢᱮ᱾ ᱟᱫᱚ ᱱᱤᱛᱚᱜ ᱚᱱᱟ ᱛᱷᱟᱹᱨᱤ ᱚᱸᱰᱮᱧ ᱵᱟᱹᱭᱥᱟᱹᱣᱟ ᱦᱚᱸᱜᱼᱚ ᱱᱚᱝᱠᱟ᱾ ᱟᱨ ᱚᱱᱟ ᱫᱚ ᱥᱩᱱᱩᱢ ᱢᱚᱥᱞᱟ ᱪᱮᱫ ᱦᱚᱸ ᱵᱟᱝ, ᱟᱨ ᱪᱤᱱᱤ ᱦᱚᱸ ᱵᱟᱝᱟ᱾ ᱟᱨ ᱚᱸᱰᱮᱧ ᱦᱟᱹᱨᱩᱵ ᱠᱟᱜᱼᱟ᱾ ᱦᱟᱹᱨᱩᱵ ᱠᱟᱛᱮ ᱚᱱᱟ ᱵᱷᱟᱯ ᱛᱮᱜᱮ, ᱵᱮᱥᱤ ᱜᱷᱟᱹᱲᱤᱡ ᱥᱚᱢᱚᱭ ᱦᱚᱸ ᱵᱟᱭ ᱦᱟᱛᱟᱣᱟ, 15 ᱛᱷᱮᱠᱮ 20 ᱢᱤᱱᱤᱴ ᱥᱚᱢᱚᱭᱮ ᱦᱟᱛᱟᱣᱟ, ᱤᱱᱟᱹ ᱛᱮᱜᱮ ᱱᱟᱦᱟᱜ ᱤᱥᱤᱱᱚᱜᱼᱟ᱾ ᱦᱳᱭ, 15 ᱛᱷᱮᱠᱮ 18 ᱢᱤᱱᱤᱴ ᱦᱩᱭ ᱠᱟᱱᱟ, ᱚᱱᱟ ᱠᱷᱚᱱ ᱵᱟᱹᱲᱛᱤ ᱫᱚ ᱵᱟᱝ ᱦᱩᱭ ᱠᱟᱱᱟ᱾ ᱜᱷᱩᱲᱤ ᱠᱟᱴᱟ ᱧᱮᱞ ᱠᱟᱛᱮ ᱱᱚᱣᱟ ᱫᱚᱧ ᱞᱟᱹᱭᱮᱫᱟ᱾ ᱦᱳᱭ, ᱟᱫᱚ ᱤᱥᱤᱱ ᱟᱠᱟᱱᱟ ᱡᱟᱹᱱᱤᱡ ᱠᱷᱟᱱ, ᱚᱸᱰᱮ ᱠᱟᱹᱴᱤᱡ ᱤᱧ ᱛᱩᱱᱩᱢ ᱠᱟᱛᱮᱧ ᱧᱮᱞᱮᱫᱼᱟ, ᱚᱱᱟ ᱪᱤᱠᱟᱹ ᱤᱥᱤᱱ ᱟᱠᱟᱱᱟ᱾ ᱟᱫᱚ ᱤᱱᱟᱹᱜ ᱜᱮ, ᱟᱫᱚ ᱟᱬᱜᱚ ᱦᱩᱭᱩᱜᱼᱟ ᱱᱚᱣᱟ ᱫᱚ, ᱟᱨ ᱢᱤᱫ ᱫᱷᱟᱣ ᱪᱚᱸᱫᱟ ᱦᱩᱭᱩᱜᱼᱟ᱾ ᱡᱚᱛᱚ ᱫᱚ ᱵᱟᱹᱧ ᱪᱚᱸᱫᱟ, ᱡᱚᱛᱚ ᱫᱚ ᱵᱟᱝ ᱥᱟᱦᱚᱵ ᱞᱮᱱ ᱛᱤᱧᱟᱹ, ᱚᱱᱟᱛᱮ ᱵᱟᱹᱧ ᱪᱚᱸᱫᱟ ᱞᱮᱫᱼᱟ᱾ ᱱᱚᱜᱼᱚᱭ ᱵᱚ ᱧᱮᱞᱮᱫᱼᱟ, ᱚᱱᱮ ᱤᱥᱤᱱ ᱟᱠᱟᱱᱟ᱾ ᱟᱫᱚ ᱦᱟᱯᱮ ᱨᱟᱲᱟ ᱠᱟᱛᱮ ᱚᱱᱮ ᱧᱮᱞ ᱯᱮ, ᱦᱚᱸᱜᱼᱚ ᱱᱚᱝᱠᱟ ᱧᱮᱞᱚᱜ ᱠᱟᱱᱟ ᱚᱱᱮ᱾ ᱟᱫᱚ ᱱᱚᱣᱟ ᱫᱚ ᱡᱚᱛᱚ ᱟᱬᱜᱚ ᱦᱩᱭᱩᱜᱼᱟ᱾ ᱱᱚᱣᱟ ᱟᱬᱜᱚ ᱠᱟᱛᱮ ᱮᱴᱟᱜ ᱟᱨᱦᱚᱸ ᱪᱚᱸᱫᱟ ᱦᱩᱭᱩᱜᱼᱟ᱾ ᱵᱮᱥᱤ ᱰᱷᱮᱨ ᱫᱚ ᱵᱟᱭ ᱥᱟᱦᱚᱵ ᱟᱠᱟᱱᱟ ᱛᱚ, ᱛᱷᱟᱹᱨᱤ ᱨᱮᱫᱚ ᱟᱨ ᱛᱤᱱᱟᱹᱜ ᱥᱟᱦᱚᱵᱚᱜᱼᱟ, ᱟᱨ ᱦᱩᱰᱤᱧ ᱛᱷᱟᱹᱨᱤ ᱠᱟᱱᱟ᱾ ᱟᱨᱤᱧ ᱪᱚᱸᱫᱟᱭᱟ ᱮᱴᱟᱜᱟᱜ ᱦᱟᱱᱟ, ᱚᱱᱮ ᱟᱨ ᱱᱚᱣᱟ ᱨᱮ ᱥᱟᱨᱮᱡ ᱟᱠᱟᱱᱟ, ᱚᱱᱟᱧ ᱪᱚᱸᱫᱟᱭᱟ᱾ ᱚᱱᱟ ᱦᱚᱸ ᱚᱱᱠᱟᱜᱮ, ᱟᱨ ᱚᱱᱟ ᱦᱚᱸ ᱤᱱᱠᱟᱹᱜᱮ ᱥᱚᱢᱚᱭᱮ ᱦᱟᱛᱟᱣᱟ᱾ ᱟᱨ 15 ᱢᱤᱱᱤᱴ ᱜᱟᱱ ᱫᱚ ᱫᱟᱜ ᱫᱚᱢᱮ ᱤᱭᱟᱹ, ᱵᱷᱟᱯ ᱫᱚᱢᱮ ᱨᱟᱠᱟᱵ ᱠᱟᱱᱟ ᱛᱚ, ᱱᱤᱛᱚᱜ ᱫᱚ 15 ᱢᱤᱱᱤᱴ ᱜᱟᱱ ᱜᱮ ᱥᱚᱢᱚᱭ ᱫᱚ, ᱯᱩᱱᱭᱟ ᱯᱩᱱᱭᱟ ᱜᱮ ᱥᱟᱦᱚᱵ ᱠᱟᱱᱟ, ᱰᱷᱮᱨ ᱫᱚ ᱵᱟᱭ ᱥᱟᱦᱚᱵ ᱠᱟᱱᱟ᱾ ᱤᱱᱟᱹᱜ ᱯᱩᱱᱭᱟ ᱠᱟᱛᱮ ᱜᱮ᱾ ᱱᱚᱣᱟ ᱦᱚᱸᱧ ᱦᱟᱹᱨᱩᱵ ᱮᱫᱟ ᱚᱱᱟ ᱰᱷᱟᱠᱱᱟ ᱛᱮᱜᱮ, ᱵᱮᱥ ᱪᱮᱦᱨᱟ ᱦᱟᱹᱨᱩᱵ, ᱵᱷᱟᱯ ᱡᱟᱛᱮ ᱟᱞᱚ ᱚᱰᱚᱠᱚᱜ ᱢᱟ᱾ ᱟᱫᱚ ᱱᱚᱣᱟ ᱢᱟ ᱤᱥᱤᱱᱟᱜ ᱵᱚ ᱧᱮᱞ ᱞᱮᱜᱮ, ᱪᱮᱫ ᱞᱮᱠᱟ ᱤᱥᱤᱱ ᱟᱠᱟᱱᱟ᱾ ᱛᱟᱦᱞᱮ ᱚᱱᱟ ᱜᱮᱵᱚ ᱧᱮᱞ ᱞᱮᱜᱮ ᱠᱟᱹᱴᱤᱡ᱾ ᱚᱱᱟ ᱥᱟᱠᱟᱢ ᱠᱷᱚᱱ ᱚᱪᱚᱜ ᱠᱟᱛᱮ ᱵᱚ ᱧᱮᱞᱟ ᱪᱮᱫ ᱞᱮᱠᱟ ᱤᱥᱤᱱ ᱟᱠᱟᱱᱟ᱾ ᱞᱮᱠᱟ ᱤᱥᱤᱱ ᱠᱟᱱᱟ, ᱢᱟᱱᱮ ᱤᱥᱤᱱ ᱟᱠᱟᱱ ᱜᱮᱭᱟ᱾ ᱦᱚᱸᱜᱼᱚᱭ ᱥᱟᱥᱟᱝ ᱜᱮ ᱧᱮᱞᱚᱜ ᱠᱟᱱᱟ, ᱥᱟᱥᱟᱝ ᱞᱟᱜᱟᱣ ᱠᱟᱜ ᱞᱮᱠᱟ ᱧᱮᱞᱚᱜ ᱠᱟᱱᱟ᱾ ᱱᱚᱜᱼᱚᱭ ᱵᱚ ᱧᱮᱞᱮᱜᱼᱟ᱾ ᱟᱫᱚ ᱛᱟᱦᱚᱞᱮ ᱜᱷᱟᱹᱲᱤᱡ ᱠᱟᱛᱮ ᱜᱮᱵᱚ ᱧᱮᱞ ᱞᱮᱜᱮ ᱢᱤᱫ ᱫᱷᱟᱣ᱾ ᱢᱟᱱᱮ ᱤᱱᱟᱹᱠᱷᱟᱱ ᱴᱷᱤᱠᱟᱹᱜᱼᱟ᱾ ᱚᱱᱮ ᱵᱚ ᱧᱮᱞ ᱧᱟᱢᱮᱜᱼᱟ, ᱱᱚᱝᱠᱟ ᱤᱥᱤᱱᱚᱜᱼᱟ᱾ ᱟᱨ ᱡᱚᱢ ᱨᱮᱦᱚᱸ ᱟᱹᱰᱤ ᱡᱩᱛ ᱜᱮ ᱵᱩᱡᱷᱟᱹᱜᱼᱟ᱾ ᱱᱚᱣᱟ ᱫᱚ ᱪᱤᱱᱤ ᱠᱚ ᱵᱟᱝ ᱞᱟᱜᱟᱣ ᱠᱷᱟᱱ, ᱡᱟᱦᱟᱸᱭ ᱠᱚ ᱦᱮᱲᱮᱢ ᱫᱚᱨᱠᱟᱨᱚᱜᱼᱟ, ᱩᱱᱠᱩ ᱫᱚ ᱪᱤᱱᱤ ᱠᱚ ᱞᱟᱜᱟᱣᱟᱜᱼᱟ, ᱜᱩᱲ ᱠᱚ ᱞᱟᱜᱟᱣᱟᱜᱼᱟ᱾ ᱛᱚᱵᱮ ᱱᱚᱣᱟ ᱫᱚ ᱵᱟᱝ ᱞᱟᱜᱟᱣᱟᱜ ᱨᱮᱦᱚᱸ ᱥᱤᱵᱤᱞ ᱜᱮᱭᱟ᱾ ᱟᱨ ᱩᱱᱠᱩ ᱥᱩᱜᱟᱨ ᱯᱮᱥᱮᱱᱴ ᱠᱚ ᱠᱚ ᱡᱚᱢ ᱫᱟᱲᱮᱭᱟᱜᱼᱟ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱ ᱡᱷᱟᱹᱞ ᱜᱮ ᱛᱟᱵᱚᱱᱟ, ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱡᱚᱦᱟᱨ ᱜᱮ᱾